ᱡᱚᱦᱟᱨ ᱜᱮ ᱥᱟᱱᱟᱢ ᱠᱚ᱾ ᱫᱮᱞᱟ ᱵᱚᱱ ᱟᱸᱡᱚᱢ ᱞᱮᱜᱮ ᱟᱨ ᱢᱤᱫ ᱜᱟᱞᱚᱪ᱾ ᱚᱱᱟ ᱜᱟᱞᱚᱪ ᱛᱟᱵᱚᱱ ᱫᱚ ᱦᱩᱭᱩᱜ ᱠᱟᱱᱟ, ᱜᱤᱫᱽᱨᱟᱹ ᱡᱟᱱᱟᱢ ᱡᱚᱦᱚᱜ ᱪᱮᱫᱟᱜ ᱱᱟᱦᱟᱜ ᱠᱟᱸᱥᱟ ᱵᱟᱹᱴᱤ ᱵᱚᱱ ᱫᱟᱞᱮᱭᱟ? ᱫᱮᱞᱟ ᱵᱚᱱ ᱟᱸᱡᱚᱢ ᱞᱮᱜᱮ᱾ ᱟᱫᱚ ᱟᱵᱚᱨᱮᱱ ᱯᱟᱹᱦᱤᱞ ᱦᱟᱯᱲᱟᱢ ᱠᱚ ᱚᱞ ᱯᱟᱲᱦᱟᱣ ᱛᱮ ᱢᱩᱨᱩᱠ ᱠᱚ ᱛᱟᱦᱮᱸ ᱞᱮᱱ ᱨᱮᱦᱚᱸ, ᱢᱮᱱᱠᱷᱟᱱ ᱵᱩᱫᱷᱤ ᱜᱮᱭᱟᱱ ᱛᱟᱠᱚ ᱫᱚ ᱢᱩᱴᱤ ᱜᱮ ᱵᱟᱝ ᱠᱷᱟᱴᱚ ᱛᱟᱦᱮᱸᱫ᱾ ᱟᱫᱚ ᱱᱟᱦᱟᱜ ᱥᱟᱬᱮᱥ ᱡᱩᱜᱽ ᱨᱮᱱ ᱰᱟᱠᱛᱚᱨ ᱱᱟᱦᱟᱜ ᱡᱟᱦᱟᱸ ᱞᱮᱠᱟ ᱠᱟᱭᱫᱟ ᱛᱮ ᱱᱟᱦᱟᱜ ᱛᱷᱤᱨ ᱜᱤᱫᱽᱨᱟᱹ ᱡᱟᱦᱟᱸ ᱞᱮᱠᱟ ᱠᱟᱭᱫᱟ ᱛᱮ ᱱᱟᱦᱟᱜ ᱠᱚ ᱪᱚᱢᱠᱟᱣᱮᱫ ᱠᱚᱣᱟ ᱟᱨ ᱠᱚ ᱨᱟᱜ ᱦᱚᱪᱚᱭᱮᱫ ᱠᱚᱣᱟ, ᱚᱱᱟ ᱫᱚ ᱰᱟᱠᱛᱚᱨ ᱜᱮ ᱱᱟᱦᱟᱜ ᱠᱚ ᱵᱟᱲᱟᱭᱟ᱾ ᱟᱫᱚ ᱰᱟᱠᱛᱚᱨ ᱠᱚ ᱢᱮᱱᱟ, ᱜᱤᱫᱽᱨᱟᱹ ᱡᱟᱱᱟᱢ ᱛᱚᱨᱟ ᱨᱟᱜ ᱫᱚ ᱟᱹᱰᱤ ᱜᱟᱱ ᱜᱮ ᱡᱟᱹᱨᱩᱲ ᱜᱮᱭᱟ᱾ ᱟᱫᱚ ᱯᱟᱹᱦᱤᱞ ᱠᱷᱚᱱ ᱜᱮ ᱟᱵᱚᱨᱮᱱ ᱟᱭᱳ ᱠᱚᱦᱚᱸ ᱚᱱᱠᱟ ᱜᱮᱠᱚ ᱠᱟᱹᱢᱤ ᱠᱟᱱ ᱛᱟᱦᱮᱸᱫ᱾ ᱡᱟᱦᱟᱸᱭ ᱜᱤᱫᱽᱨᱟᱹ ᱡᱟᱱᱟᱢ ᱛᱚᱨᱟᱭ ᱛᱷᱤᱨ ᱠᱚᱜᱼᱟᱭ, ᱢᱮᱱᱠᱷᱟᱱ ᱩᱱᱤ ᱪᱮᱫ ᱞᱮᱠᱟᱛᱮ ᱱᱟᱦᱟᱜ ᱠᱚ ᱪᱚᱢᱠᱟᱣ ᱵᱮᱨᱮᱫ ᱮᱭᱟ ᱟᱨ ᱠᱚ ᱨᱟᱜ ᱦᱚᱪᱚᱭᱮᱭᱟ, ᱚᱱᱟ ᱞᱟᱹᱜᱤᱫ ᱛᱮ ᱜᱤᱫᱽᱨᱟᱹ ᱦᱩᱭᱩᱜ ᱛᱚᱨᱟ ᱠᱟᱸᱥᱟ ᱵᱟᱹᱴᱤ ᱠᱚ ᱫᱟᱞᱮᱫ ᱛᱟᱦᱮᱸᱫ᱾ ᱟᱫᱚ ᱠᱟᱸᱥᱟ ᱵᱟᱹᱴᱤ ᱠᱚ ᱫᱟᱞ ᱞᱮᱠᱷᱟᱱ ᱚᱱᱟ ᱰᱷᱟᱣ ᱰᱷᱟᱣ ᱥᱟᱰᱮ ᱟᱸᱡᱚᱢ ᱛᱮ ᱩᱱᱤ ᱜᱤᱫᱽᱨᱟᱹᱭ ᱪᱚᱢᱠᱟᱣ ᱵᱮᱨᱮᱫᱼᱟ ᱟᱨ ᱟᱡᱟᱜ ᱱᱟᱹᱨ ᱠᱚᱦᱚᱸ ᱵᱮᱥ ᱞᱮᱠᱟᱭ ᱠᱟᱹᱢᱤᱭᱟ᱾ ᱚᱱᱟᱛᱮ ᱜᱤᱫᱽᱨᱟᱹ ᱦᱩᱭᱩᱜ ᱛᱚᱨᱟ ᱠᱟᱸᱥᱟ ᱵᱟᱹᱴᱤ ᱠᱚ ᱫᱟᱞᱮᱫ ᱛᱟᱦᱮᱸᱫ᱾ ᱢᱟ ᱛᱚᱵᱮ, ᱡᱚᱦᱟᱨ᱾